ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮ ᱥᱟᱨᱦᱟᱣ ᱜᱚᱰ ᱡᱚᱦᱟᱨ᱾ ᱛᱚ ᱥᱳᱞᱳᱢᱤ ᱨᱮᱱ ᱢᱤᱫ ᱜᱟᱛᱮ ᱠᱩᱲᱤ ᱚᱧᱡᱚᱞᱤ ᱢᱩᱨᱢᱩ, ᱛᱚ ᱩᱱᱤᱜᱮ ᱪᱮᱫ ᱠᱚᱭ ᱜᱟᱞᱢᱟᱨᱟᱣ ᱠᱟᱫᱟ ᱢᱤᱫᱴᱮᱱ ᱠᱚᱲᱟ ᱜᱤᱫᱽᱨᱟᱹ ᱥᱟᱞᱟᱜ, ᱛᱚ ᱚᱱᱟᱜᱮ ᱠᱚᱞ ᱨᱮᱠᱚᱨᱰ ᱵᱚᱱ ᱟᱸᱡᱚᱢᱟ ᱟᱨ ᱢᱩᱪᱟᱹᱫ ᱨᱮ ᱠᱟᱹᱴᱤᱡ ᱵᱚᱱ ᱜᱟᱯᱟᱞ ᱢᱟᱨᱟᱜᱼᱟ᱾ ᱴᱷᱤᱠ ᱜᱮᱭᱟ, ᱴᱷᱤᱠ ᱜᱮᱭᱟ, ᱛᱟᱦᱚᱞᱮ ᱪᱚᱞᱚ᱾ ᱛᱟᱦᱮᱸ ᱠᱚᱜᱼᱟ᱾ ᱩᱱᱤ ᱡᱩᱫᱤ ᱟᱡ ᱥᱟᱢᱟᱝ ᱵᱟᱭ ᱦᱤᱡᱩᱜ ᱠᱟᱱᱟ, ᱪᱮᱫ ᱦᱚᱸ ᱵᱟᱝᱟ, ᱯᱷᱮᱥ ᱵᱟᱭ ᱯᱷᱮᱥᱮᱜᱼᱟ ᱚᱠᱚᱭ ᱥᱟᱢᱱᱮ ᱛᱮ, ᱩᱞᱴᱟᱹ ᱩᱱᱤ ᱠᱩᱲᱤᱭᱟᱜ ᱫᱷᱚᱨᱚ ᱩᱞᱴᱟᱹ ᱯᱩᱭᱥᱟᱹ ᱡᱚᱢ ᱟᱠᱟᱫ ᱛᱟᱭᱟᱭ, ᱱᱩᱭᱟᱜ ᱟᱭᱯᱷᱳᱱ ᱤᱫᱤ ᱟᱠᱟᱫ ᱛᱟᱭᱟᱭ ᱟᱡ ᱩᱞᱴᱟᱹ᱾ ᱛᱟᱨᱯᱚᱨᱮ ᱱᱩᱭᱟᱜ ᱤᱱᱥᱴᱟ ᱟᱭᱰᱤ, FB ID, ᱡᱟᱦᱟᱱᱟᱜ ᱟᱭᱰᱤ, ᱤᱱᱥᱴᱟ ᱟᱭᱰᱤ ᱛᱟᱦᱮᱱᱟ, ᱟᱡ ᱜᱮ ᱪᱟᱹᱞᱩᱭ ᱛᱟᱦᱮᱱᱟᱭ, ᱟᱡ ᱜᱮ ᱚᱱ ᱛᱟᱦᱮᱱᱟᱭ᱾ ᱱᱩᱭᱟᱜ ᱟᱭᱰᱤ ᱡᱷᱚᱛᱚ ᱟᱡ ᱴᱷᱮᱱ ᱛᱟᱦᱮᱸ ᱞᱮᱱᱟ᱾ ᱠᱟᱨᱚᱱ ᱩᱱᱤ ᱠᱩᱲᱤ ᱜᱤᱫᱽᱨᱟᱹ ᱵᱟᱰᱟᱭ ᱴᱷᱤᱠ ᱜᱮᱭᱟ, ᱟᱹᱠᱤᱱ ᱢᱚᱫᱽᱫᱷᱮ ᱨᱮ ᱨᱤᱞᱮᱥᱚᱱᱥᱤᱯ ᱨᱮ ᱢᱮᱱᱟᱜ ᱠᱤᱱᱟ ᱴᱷᱤᱠ ᱴᱷᱟᱠ, ᱦᱚᱭᱛᱳ ᱥᱮᱨᱚᱠᱚᱢ ᱵᱷᱟᱵᱮ ᱥᱮᱭᱟᱨ, ᱚᱱᱟᱛᱮ ᱥᱮᱭᱟᱨ ᱟᱠᱟᱫᱮᱭᱟ ᱟᱡ ᱡᱷᱚᱛᱚ ᱠᱤᱪᱷᱩ᱾ ᱟᱡ ᱜᱮ ᱦᱮᱱᱰᱮᱞ ᱛᱟᱦᱮᱱ ᱛᱟᱭᱟ ᱡᱷᱚᱛᱚ ᱠᱤᱪᱷᱩ᱾ ᱟᱨ ᱩᱱᱤ ᱠᱩᱲᱤ ᱜᱤᱫᱽᱨᱟᱹ ᱵᱟᱭ ᱵᱟᱲᱟᱭ ᱛᱟᱦᱮᱸᱫ ᱡᱮ ᱵᱟᱯᱞᱟ ᱟᱠᱟᱱᱟ, ᱜᱤᱫᱽᱨᱟᱹ ᱠᱚ ᱢᱮᱱᱟᱜ ᱠᱚ ᱛᱟᱭᱟ? ᱛᱚ ᱪᱤᱠᱟᱹᱛᱮ ᱵᱟᱰᱟᱭᱟ? ᱱᱚᱣᱟ ᱫᱚ ᱞᱚᱵᱚᱭ ᱢᱮᱛᱟᱭᱟ ᱛᱚᱵᱮ ᱛᱚ᱾ ᱱᱚᱣᱟ ᱫᱚ ᱪᱤᱠᱟᱹᱛᱮ ᱵᱟᱰᱟᱭᱟ? ᱩᱱᱤ ᱫᱚ ᱟᱡ ᱟᱨ ᱢᱤᱫᱴᱟᱝ ᱮᱴᱟᱜ ᱜᱟᱛᱮ ᱠᱩᱲᱤ ᱜᱤᱫᱽᱨᱟᱹ ᱢᱮᱛᱟ ᱠᱟᱫᱮᱭᱟᱭ᱾ ᱮᱴᱟᱜ ᱠᱩᱲᱤ ᱜᱤᱫᱽᱨᱟᱹ ᱢᱮᱛᱟ ᱫᱮᱭᱟ ᱡᱮ, "ᱟᱢ ᱢᱟ ᱱᱩᱭ ᱥᱟᱛᱮᱢ ᱨᱚᱯᱚᱲ ᱠᱟᱱᱟ, ᱟᱢ ᱠᱤᱢ ᱵᱟᱰᱟᱭᱟ ᱡᱮ ᱞᱚᱵᱚ ᱦᱟᱸᱥᱫᱟ ᱡᱮ ᱢᱟᱲᱟᱝ ᱵᱟᱯᱞᱟ ᱨᱮᱱ ᱫᱚᱭ?" ᱛᱚᱠᱷᱚᱱ ᱢᱮᱛᱟ ᱠᱟᱫᱮᱭᱟ, ᱱᱚᱣᱟ ᱠᱚ ᱱᱤᱭᱮ ᱦᱚᱸᱛᱚ ᱟᱡ ᱱᱚᱣᱟ ᱢᱩᱫᱽᱨᱮ ᱥᱚᱠᱴ ᱠᱟᱱᱟᱭ᱾ ᱟᱨ ᱫᱷᱚᱨᱚ ᱨᱚᱯᱚᱲ ᱦᱩᱭ ᱠᱟᱱ ᱛᱮᱜᱮ ᱚᱱᱟ ᱢᱩᱫᱽᱨᱮ ᱡᱟᱦᱟᱱᱟᱜ ᱦᱩᱭ ᱠᱟᱱᱟ, ᱚᱱᱟᱛᱮ ᱱᱤᱱᱟᱹᱜ ᱫᱷᱟᱹᱵᱤᱡ ᱪᱟᱞᱟᱣ ᱠᱟᱱᱟ, ᱵᱟᱠᱷᱟᱱ ᱛᱷᱚᱲᱤ ᱦᱩᱭ ᱠᱚᱜᱼᱟ᱾ ᱩᱱᱟᱹᱜ ᱡᱩᱫᱤ ᱟᱢ ᱨᱚᱯᱚᱲ ᱥᱟᱱᱟᱭᱮᱫ ᱢᱮᱭᱟ, ᱤᱱᱟᱹ ᱠᱚᱨᱮ ᱡᱩᱫᱤ ᱟᱡ ᱜᱮ ᱡᱩᱫᱤ ᱯᱩᱨᱟᱹ ᱠᱟᱛᱷᱟ ᱥᱮᱭᱟᱨ ᱠᱮᱭᱟᱭ ᱡᱮ ᱱᱚᱝᱠᱟ ᱱᱚᱝᱠᱟ ᱤᱧ ᱢᱟᱲᱟᱝ ᱞᱟᱦᱟᱨᱮ ᱱᱚᱝᱠᱟ ᱵᱟᱯᱞᱟ ᱨᱮᱱᱟᱜ ᱱᱤᱛᱚᱜ ᱫᱚ ᱵᱟᱹᱪᱩᱜ ᱤᱧᱟ ᱥᱮ ᱪᱮᱫ ᱡᱟᱦᱟᱱᱟᱜ ᱜᱮ, ᱡᱩᱫᱤ ᱱᱚᱣᱟ ᱜᱮ ᱡᱩᱫᱤ ᱟᱡ ᱢᱟᱲᱟᱝ ᱨᱮ ᱢᱟᱱᱮ ᱵᱮᱥ ᱛᱮ ᱥᱮᱭᱟᱨ ᱠᱮᱭᱟᱭ ᱥᱮ, ᱩᱱᱟᱹᱜ ᱮᱯᱷᱮᱠᱴ ᱟᱡ ᱢᱚᱫᱽᱫᱷᱮ ᱨᱮᱫᱚ ᱵᱟᱝ ᱯᱟᱲᱟᱣ ᱠᱚᱜᱼᱟ᱾ ᱟᱡ ᱛᱚ ᱩᱱᱟᱹᱜ 3-4 ᱵᱚᱪᱷᱚᱨ ᱫᱷᱚᱨᱮ, ᱩᱱᱟᱹᱜ ᱫᱤᱱ ᱫᱷᱚᱨᱮ ᱨᱚᱯᱚᱲ ᱦᱤᱡᱩᱜ ᱠᱟᱱᱟ ᱱᱩᱭ ᱠᱩᱲᱤ ᱥᱟᱛᱮ, ᱛᱚ ᱞᱤᱵᱷᱤᱝ ᱨᱮᱠᱤᱱ ᱛᱟᱦᱮᱱ ᱠᱟᱱᱟ, ᱠᱳᱱᱳ ᱠᱳᱱᱳ ᱫᱤᱱ ᱫᱚ ᱜᱚᱴᱟ ᱤᱭᱟᱹ ᱠᱚᱣᱟ᱾ ᱟᱨ ᱞᱟᱥᱴ ᱢᱚᱫᱽᱫᱷᱮ ᱨᱮ ᱱᱚᱝᱠᱟ ᱩᱱᱟᱹᱜ ᱵᱚᱪᱷᱚᱨ ᱯᱚᱨ ᱱᱚᱝᱠᱟ ᱥᱮ ᱡᱩᱫᱤ ᱟᱸᱡᱚᱢᱟᱭ, ᱛᱟᱦᱞᱮ ᱱᱩᱭᱟᱜ ᱢᱟᱭᱤᱱᱰ ᱨᱮ ᱟᱡ ᱪᱮᱫ ᱞᱮᱠᱟ ᱪᱟᱞᱟᱜ ᱛᱟᱭᱟ? ᱛᱟᱦᱞᱮ ᱱᱤᱛᱚᱜ ᱡᱷᱚᱛᱚ ᱫᱚ ᱢᱟᱱᱮ ᱯᱷᱟᱥᱴ ᱚᱠᱟ, ᱚᱱᱟ ᱯᱷᱟᱥᱴ ᱫᱚ ᱵᱟᱠᱚ ᱧᱮᱞᱟ, ᱯᱨᱮᱡᱮᱱᱴ ᱚᱠᱟ ᱪᱟᱞᱟᱜ ᱠᱟᱱᱟ ᱱᱚᱣᱟ ᱜᱮᱠᱚ ᱧᱮᱞᱟ ᱠᱚ᱾ ᱛᱚ ᱯᱨᱮᱡᱮᱱᱴ ᱨᱮ ᱡᱟᱦᱟᱸ ᱛᱟᱦᱮᱸ ᱞᱮᱱᱟ ᱱᱚᱣᱟ ᱢᱟ ᱡᱷᱚᱛᱚ ᱜᱮ ᱧᱮᱞᱚᱜ ᱠᱟᱱᱟ, ᱡᱷᱚᱛᱚ ᱦᱚᱲ ᱠᱚ ᱵᱟᱰᱟᱭ ᱜᱮ ᱥᱟᱹᱨᱤ ᱠᱟᱛᱷᱟ᱾ ᱯᱨᱮᱡᱮᱱᱴ ᱡᱟᱦᱟᱸ ᱪᱟᱞᱟᱜ ᱠᱟᱱ ᱛᱟᱦᱮᱸᱱᱟ ᱱᱚᱣᱟ ᱢᱟ ᱡᱷᱚᱛᱚ ᱞᱚᱵᱚ ᱥᱟᱛᱮ ᱡᱷᱚᱛᱚ ᱨᱤᱞᱮᱥᱚᱱᱥᱤᱯ ᱨᱮ ᱛᱟᱦᱮᱸ ᱞᱮᱱᱟ ᱤᱱᱟᱹᱜ ᱫᱤᱱ ᱫᱷᱚᱨᱮ᱾ ᱟᱨ ᱱᱚᱣᱟᱴᱟᱜ ᱵᱟᱝ ᱦᱚᱴᱚᱨ ᱠᱟᱛᱮ ᱩᱱᱠᱩ ᱫᱚ ᱵᱷᱤᱭᱩᱥ ᱟᱨ ᱦᱟᱱᱟ ᱱᱟᱦᱟ ᱫᱷᱟᱢᱟ ᱪᱟᱯᱟ ᱮᱢ ᱠᱷᱟᱹᱛᱤᱨ ᱱᱩᱠᱩ ᱢᱟᱱᱮ ᱚᱠᱟ ᱛᱤᱥ ᱠᱟᱞ, ᱛᱤᱥ ᱵᱚᱪᱷᱚᱨ, 2013, 16 ᱥᱮ 15 ᱥᱟᱞ ᱨᱮ, ᱛᱤᱥ ᱥᱟᱞ ᱨᱮ ᱡᱮ ᱵᱚᱭᱯᱷᱨᱮᱱᱰ ᱛᱟᱦᱮᱸ ᱞᱮᱱᱟᱭ, ᱚᱠᱚᱭ ᱜᱤᱫᱽᱨᱟᱹ ᱜᱟᱛᱮ ᱛᱟᱦᱮᱸ ᱞᱮᱱᱟ, ᱢᱤᱫᱴᱟᱝ ᱯᱷᱳᱴᱳ ᱛᱮᱜᱮ ᱯᱨᱩᱯᱷᱚᱜᱼᱟ ᱡᱮ ᱱᱩᱭ ᱡᱮ ᱵᱚᱭᱯᱷᱨᱮᱱᱰ ᱠᱟᱱᱟᱭ? ᱱᱚᱝᱠᱟ ᱜᱟᱛᱮ, ᱱᱩᱭ ᱢᱟ ᱨᱟᱭᱰᱟᱨ ᱠᱩᱲᱤ ᱠᱟᱱᱟᱭ, ᱛᱚ ᱦᱟᱱᱟ ᱱᱟᱣᱟ ᱠᱚ ᱪᱟᱞᱟᱜ ᱛᱟᱦᱮᱱᱟ ᱠᱚ, ᱯᱩᱨᱟᱹ ᱜᱨᱩᱯ ᱠᱚ ᱪᱟᱞᱟᱜᱼᱟ᱾ ᱟᱨ ᱡᱮ ᱜᱟᱛᱮ ᱦᱩᱭ ᱫᱟᱲᱮᱭᱟᱜᱼᱟᱭ, ᱡᱮ ᱱᱩᱭ ᱡᱮ ᱟᱡᱤᱡ ᱵᱚᱭᱯᱷᱨᱮᱱᱰ ᱠᱟᱱᱟ, ᱠᱳᱱᱳ ᱢᱟᱱᱮ ᱢᱮᱱᱟᱜᱼᱟ? ᱟᱨ ᱚᱱᱟ ᱥᱟᱢᱟᱱᱱᱚ ᱵᱷᱤᱰᱤᱭᱳ ᱧᱮᱞ ᱨᱮᱭᱟᱜ ᱮᱢ ᱥᱮ ᱵᱟᱝᱟ, ᱚᱱᱟ ᱵᱟᱭᱤᱠ ᱨᱮᱱᱟᱜ ᱯᱷᱳᱴᱳ ᱛᱮ ᱧᱮᱞᱮᱜᱼᱟ ᱠᱚ, ᱞᱟᱹᱭᱮᱜᱼᱟ ᱠᱚ ᱡᱮ ᱩᱱᱤ ᱫᱚ ᱟᱡᱤᱡ ᱫᱤᱠᱩ ᱠᱚᱲᱟᱭ ᱜᱤᱯᱷᱴ ᱮ ᱮᱢ ᱠᱟᱫᱮᱭᱟᱭ᱾ ᱩᱱᱟᱹᱜ ᱜᱮ ᱢᱮᱱᱴᱟᱞ ᱯᱨᱚᱵᱞᱮᱢ ᱢᱮᱱᱟᱜ ᱛᱟᱠᱚᱣᱟ ᱥᱟᱱᱛᱟᱲ ᱩᱱᱠᱩ ᱢᱟᱱᱮ ᱦᱚᱲ, ᱡᱮ ᱢᱤᱫᱴᱟᱝ ᱜᱟᱹᱰᱤ ᱥᱟᱶᱛᱮ ᱯᱷᱳᱴᱳ ᱠᱟᱱᱟᱭ, ᱱᱚᱣᱟ ᱧᱮᱞ ᱞᱮᱠᱷᱟᱱ ᱜᱮ ᱟᱠᱚ ᱠᱚ ᱵᱷᱟᱵᱟᱭᱟᱠᱚ ᱡᱮ ᱱᱚᱣᱟ ᱫᱚ ᱜᱤᱯᱷᱴ ᱮ ᱮᱢ ᱠᱟᱫᱮᱭᱟᱭ᱾ ᱤᱱᱟᱹᱜ ᱜᱮ ᱩᱱᱤᱭᱟᱜ ᱴᱟᱠᱟ ᱛᱟᱭ ᱡᱮ ᱚᱱᱟ R15 ᱩᱱᱤ ᱠᱩᱲᱤ ᱜᱤᱯᱷᱴ ᱮ ᱮᱢᱟᱭᱟ, ᱦᱮᱸ? ᱱᱚᱝᱠᱟ ᱢᱟ ᱡᱷᱚᱛᱚ ᱦᱚᱲ ᱜᱮ ᱟᱵᱚ ᱢᱟᱱᱮ ᱡᱟᱦᱟᱸ ᱱᱚᱨᱢᱟᱞ ᱦᱚᱲ ᱠᱟᱱᱟ ᱵᱚᱱ ᱟᱵᱚ, ᱡᱟᱦᱟᱸᱭᱟᱜ ᱢᱤᱫᱴᱟᱝ ᱜᱟᱹᱰᱤ ᱡᱩᱫᱤ ᱵᱮᱥ ᱧᱮᱞᱟ ᱠᱤᱝᱵᱟ ᱜᱟᱛᱮᱭᱟᱜ ᱠᱟᱱᱟ ᱥᱮ ᱪᱮᱫ, ᱟᱵᱚ ᱦᱚᱸᱛᱚ ᱡᱷᱚᱛᱚ ᱯᱷᱳᱴᱳ ᱵᱚᱱ ᱛᱩᱞᱟᱹᱜ ᱜᱮᱭᱟ᱾ ᱯᱷᱳᱴᱳ ᱛᱩᱞᱟᱹ ᱢᱟᱱᱮ ᱜᱮ ᱱᱩᱭ ᱜᱤᱯᱷᱴ ᱮᱢᱟᱫ ᱫᱮᱭᱟ ᱥᱮ ᱩᱱᱤᱭᱟᱜ ᱜᱟᱹᱰᱤ ᱠᱟᱱᱟ, ᱛᱷᱚᱲᱤ ᱦᱩᱭᱩᱜ ᱜᱮᱭᱟ ᱱᱚᱝᱠᱟ? ᱠᱳᱱᱳ ᱫᱤᱱ ᱦᱚᱸ ᱵᱟᱝ ᱦᱩᱭᱩᱜ ᱜᱮᱭᱟ᱾ ᱠᱤᱱᱛᱩ ᱱᱚᱣᱟ ᱛᱚ ᱵᱷᱩᱞ ᱵᱷᱟᱞ, ᱱᱚᱣᱟ ᱠᱚ ᱱᱤᱭᱟᱹ ᱯᱨᱩᱯᱷ ᱮᱜᱼᱟ ᱠᱚ, ᱤᱭᱟᱹᱭᱮᱜᱼᱟ ᱠᱚ᱾ ᱛᱚ ᱟᱹᱰᱤ ᱜᱟᱱ ᱮᱢᱚᱱ ᱟᱜᱷᱟᱛ ᱧᱟᱢ ᱠᱮᱫ, ᱱᱚᱣᱟ ᱫᱚ ᱪᱮᱫ ᱟᱨ ᱪᱤᱠᱟᱹᱭᱟ? ᱦᱟᱱᱟ ᱱᱟᱦᱟ ᱴᱚᱨᱪᱟᱨ ᱠᱟᱫᱮᱭᱟ ᱱᱚᱝᱠᱟ ᱜᱮ᱾ ᱟᱫᱚ ᱠᱟᱹᱡ ᱪᱩᱞᱩᱝ ᱦᱚᱸ ᱵᱟᱭ ᱩᱭᱦᱟᱹᱨ ᱞᱮᱜᱼᱟ ᱡᱮ ᱟᱠᱚ ᱚᱲᱟᱜ ᱨᱮᱱ ᱟᱭᱳ ᱵᱟᱵᱟ ᱥᱮ ᱵᱚᱭᱦᱟ ᱠᱚ ᱢᱮᱱᱟᱜ ᱠᱚᱣᱟ, ᱱᱚᱝᱠᱟ ᱵᱷᱚᱵᱤᱥᱥᱚᱛ ᱫᱚ ᱵᱟᱭ ᱩᱭᱦᱟᱹᱨ ᱞᱮᱜᱼᱟ᱾ ᱱᱚᱣᱟ ᱩᱭᱦᱟᱹᱨ ᱫᱚ ᱪᱮᱫ, ᱮᱢᱚᱱ ᱥᱮ ᱱᱩᱭ ᱴᱚᱨᱪᱟᱨ ᱟᱠᱟᱱᱟ, ᱟᱡᱟᱜ ᱢᱤᱫᱴᱟᱝ ᱢᱟᱱ ᱥᱚᱱᱢᱟᱱ ᱱᱤᱭᱮ ᱦᱚᱸ ᱠᱟᱛᱷᱟ ᱩᱭᱦᱟᱹᱨ ᱠᱮᱫ ᱛᱟᱭ ᱠᱷᱟᱱ, ᱟᱡ ᱦᱚᱸᱛᱚ ᱢᱤᱫᱴᱟᱝ ᱵᱷᱟᱹᱜᱤ ᱤᱭᱟᱹ ᱨᱮᱱᱟᱜ ᱡᱟᱭᱜᱟ ᱨᱮ, ᱟᱡᱟᱜ ᱛᱚ ᱵᱷᱟᱹᱜᱤ ᱣᱮᱴ ᱢᱮᱱᱟᱜ ᱛᱟᱭᱟ ᱟᱡᱟᱜ ᱦᱚᱸ᱾ ᱚᱱᱟ ᱛᱚ ᱦᱟᱱᱟ ᱱᱟᱣᱟ ᱩᱭᱦᱟᱹᱨ᱾ ᱟᱠᱚ ᱯᱷᱮᱢᱤᱞᱤ ᱦᱚᱸᱛᱚ ᱢᱚᱴᱟᱢᱩᱴᱤ ᱟᱡ ᱵᱟᱵᱟ ᱛᱚ ᱤᱭᱟᱹ ᱰᱤᱯᱷᱮᱱᱥ ᱨᱮ ᱛᱟᱦᱮᱸ ᱞᱮᱱᱟ᱾ ᱟᱨᱢᱤ, ᱤᱱᱰᱤᱭᱟᱱ ᱟᱨᱢᱤ ᱛᱟᱦᱮᱸ ᱞᱮᱱᱟ᱾ ᱟᱨ ᱱᱤᱛ ᱦᱟᱹᱵᱤᱡ ᱛᱮ ᱠᱳᱱᱳ, ᱞᱚᱵᱚ ᱦᱟᱸᱥᱫᱟ ᱱᱤᱛ ᱦᱟᱹᱵᱤᱡ ᱛᱮ ᱠᱳᱱᱳ ᱨᱤᱯᱞᱟᱭ ᱵᱷᱤᱰᱤᱭᱳ ᱜᱮ ᱵᱟᱭ ᱮᱢ ᱠᱟᱜᱼᱟ᱾ ᱟᱫᱚ ᱮᱢᱟᱭ ᱚᱠᱟᱨᱮ? ᱩᱱᱤ ᱢᱟ ᱟᱡᱟᱜ ᱜᱮ ᱛᱟᱭ ᱫᱳᱥ᱾ ᱟᱡᱟᱜ ᱜᱮ ᱛᱟᱭ ᱛᱚ ᱫᱳᱥ᱾ ᱩᱱᱤ ᱛᱷᱚᱲᱤ ᱨᱤᱯᱞᱟᱭ ᱵᱷᱤᱰᱤᱭᱳ ᱟᱹᱜᱩ ᱠᱚ ᱢᱮᱛᱟᱭ ᱠᱟᱱᱟ, ᱡᱟᱦᱟᱱᱟᱜ ᱤᱭᱟᱹ, ᱱᱩᱭ ᱛᱷᱚᱲᱤ ᱠᱚ ᱩᱱᱤ ᱪᱮᱫ ᱦᱚᱸ ᱟᱹᱜᱩ ᱜᱮ ᱵᱟᱭ ᱟᱹᱜᱩᱭᱮᱫᱼᱟ᱾ ᱛᱤᱱᱟᱹᱜ ᱫᱤᱱ ᱠᱚᱨᱮ ᱛᱟᱦᱮᱱᱟ ᱫᱮᱠᱷᱟ ᱡᱟᱠ᱾ ᱠᱤᱪᱷᱩ ᱦᱚᱲ ᱢᱟ ᱱᱩᱭᱟᱜ ᱫᱷᱟᱢᱟ ᱪᱟᱯᱟ, ᱤᱱᱴᱟᱨᱱᱮᱥᱱᱟᱞ ᱵᱞᱚᱜᱟᱨ ᱠᱟᱱᱟᱭ ᱢᱮᱱᱛᱮ ᱫᱷᱟᱢᱟ ᱪᱟᱯᱟ ᱮᱢ ᱞᱟᱹᱜᱤᱫ ᱠᱚ ᱮᱠᱫᱚᱢ ᱠᱚ ᱫᱚᱱ ᱟᱹᱪᱩᱨᱚᱜ ᱠᱟᱱᱟ᱾ ᱟᱨ ᱪᱤᱠᱟᱹᱛᱮ ᱫᱷᱟᱢᱟ ᱪᱟᱯᱟ ᱠᱚ ᱢᱮᱛᱟᱭᱟ, ᱚᱱᱟ ᱜᱮᱠᱚ ᱪᱮᱥᱴᱟᱭᱮᱫᱼᱟ᱾ ᱟᱨ ᱵᱟᱹᱦᱩ ᱜᱤᱫᱽᱨᱟᱹ ᱦᱚᱸ ᱵᱟᱭ ᱧᱮᱞᱮᱫ ᱠᱤᱱᱟ ᱱᱩᱱᱟᱹᱜ ᱫᱤᱱ ᱫᱷᱚᱨᱮ, ᱠᱳᱱᱳ ᱴᱟᱠᱟ ᱯᱩᱭᱥᱟᱹ ᱵᱟᱭ ᱮᱢᱟ ᱠᱤᱱ ᱠᱟᱱᱟ᱾ ᱟᱨ ᱦᱮᱸ, ᱛᱚ ᱱᱚᱣᱟ ᱛᱚ ᱠᱤᱪᱷᱩ ᱵᱷᱤᱰᱤᱭᱳ ᱢᱤᱫᱴᱮᱱ ᱠᱚᱨᱟᱣ ᱫᱤᱧ ᱛᱚ ᱠᱚᱢ ᱵᱮᱥᱤ ᱯᱨᱟᱭ ᱵᱷᱤᱰᱤᱭᱳ ᱧᱮᱞ ᱛᱟᱭ ᱜᱮᱭᱟ᱾ ᱚᱠᱟᱨᱮ ᱚᱱᱟᱛᱷ ᱟᱥᱨᱚᱢ ᱠᱚᱨᱮ ᱜᱤᱫᱽᱨᱟᱹ ᱠᱚ ᱪᱮᱫ ᱠᱚ ᱡᱚᱢ ᱦᱚᱪᱚᱭᱮᱫ ᱠᱚᱣᱟ, ᱢᱟᱱᱮ ᱥᱳ ᱚᱯᱷ ᱠᱚᱨᱟ ᱠᱷᱟᱹᱛᱤᱨ, ᱦᱚᱲ ᱴᱷᱮᱱ ᱨᱤᱵᱷᱤᱭᱩ, ᱵᱷᱤᱭᱩ, ᱥᱟᱵᱥᱠᱨᱟᱭᱵᱟᱨ ᱵᱟᱲᱟ ᱠᱷᱟᱹᱛᱤᱨ ᱱᱚᱣᱟ ᱠᱚ ᱱᱚᱴᱟᱝᱠᱤ ᱠᱚᱨᱟᱜᱼᱟᱭ᱾ ᱚᱛᱷᱚᱪᱚ ᱱᱤᱡᱮᱨ ᱜᱤᱫᱽᱨᱟᱹ ᱵᱟᱹᱦᱩ ᱵᱟᱹᱭ ᱡᱚᱢᱟᱜ ᱵᱟᱭ ᱮᱢᱟ ᱠᱤᱱᱟ ᱟᱨ ᱦᱟᱸᱰᱮ ᱜᱤᱫᱽᱨᱟᱹ ᱡᱚᱢᱟᱜ ᱮᱢᱟ ᱠᱚ ᱠᱟᱱᱟ᱾ ᱚᱱᱟ ᱠᱤᱪᱷᱩ ᱫᱟᱱ ᱨᱮ ᱫᱚ ᱚᱱᱟ ᱪᱮᱫ ᱫᱚᱨᱠᱟᱨ? ᱱᱚᱣᱟ ᱠᱚᱜᱮ ᱟᱢ ᱟᱢᱨᱮᱱ ᱜᱤᱫᱽᱨᱟᱹ ᱢᱟᱹᱭ ᱮᱢᱟ ᱠᱚᱢ ᱥᱮ᱾ ᱟᱨ ᱱᱚᱣᱟ ᱥᱟᱶᱛᱟ ᱥᱚᱢᱟᱡᱽ ᱨᱮ ᱧᱮᱞ ᱢᱮ, ᱩᱱᱟᱹᱜ ᱪᱚᱨᱚᱠ, ᱢᱟᱱᱮ ᱫᱚᱞ ᱵᱟᱫᱚᱞ ᱟᱛᱮ ᱪᱮᱫ ᱞᱮᱠᱟ ᱠᱚ ᱵᱟᱯᱞᱟ ᱠᱟᱫᱮᱭᱟ᱾ ᱛᱚ ᱵᱟᱯᱞᱟ ᱠᱟᱛᱮ ᱛᱮ ᱱᱤᱛᱚᱜ ᱩᱱᱤ ᱠᱩᱲᱤᱭᱟᱜ ᱵᱤᱨᱳᱫᱷᱤ ᱛᱮ ᱚᱠᱚᱭ ᱵᱟᱠᱚ ᱛᱤᱸᱜᱩᱱ ᱠᱟᱱᱟ᱾ ᱛᱟᱦᱞᱮ ᱩᱱᱤ, ᱢᱟᱱᱮ, ᱩᱱᱤ ᱪᱮᱫ ᱮ ᱪᱤᱠᱟᱹ ᱟᱠᱟᱫ ᱱᱚᱝᱠᱟ? ᱟᱫᱚ ᱱᱩᱭ ᱫᱚ ᱡᱮᱦᱮᱛᱩ ᱤᱱᱴᱟᱨᱱᱮᱥᱱᱟᱞ ᱵᱞᱚᱜᱟᱨ ᱠᱟᱱᱟᱭ ᱛᱚ, ᱚᱱᱟ ᱠᱷᱟᱹᱛᱤᱨ ᱪᱮᱫ ᱦᱚᱸ ᱱᱩᱭᱟᱜ ᱵᱟᱠᱚ ᱤᱭᱟᱹᱜᱼᱟ᱾ ᱵᱷᱟᱵᱟ ᱠᱚ ᱤᱱᱟᱹᱜ ᱜᱟᱱ ᱥᱟᱵᱥᱠᱨᱟᱭᱤᱵ ᱛᱟᱭ, ᱤᱱᱴᱟᱨᱱᱮᱥᱱᱟᱞ ᱵᱞᱚᱜᱟᱨ ᱠᱟᱱᱟ, ᱜᱚᱴᱟ ᱫᱮᱥ ᱵᱤᱫᱮᱥ ᱮ ᱫᱟᱬᱟᱱ ᱠᱟᱱᱟ, ᱦᱟᱱᱟ ᱵᱟ ᱱᱚᱣᱟ᱾ ᱚᱱᱟᱛᱮ ᱱᱩᱭ ᱵᱟᱧᱪᱟᱣ ᱨᱮᱱᱟᱜ ᱠᱚ ᱪᱮᱥᱴᱟᱭᱮᱫ ᱠᱚ᱾ ᱱᱩᱭ ᱜᱮ ᱡᱩᱫᱤ ᱱᱚᱨᱢᱟᱞ ᱦᱚᱲᱮ ᱛᱟᱦᱮᱸ ᱠᱚᱜᱼᱟ, ᱱᱤᱛᱚᱜ ᱫᱚᱠᱚ ᱫᱟᱞ ᱛᱚᱞ ᱠᱟᱛᱮ ᱠᱚ ᱩᱰᱩᱠ ᱠᱮᱭᱟ ᱦᱚᱛᱠᱚᱢ᱾ ᱟᱨ ᱟᱹᱛᱩ ᱨᱮᱦᱚᱸ ᱩᱱᱤ ᱦᱚᱭᱛᱳ ᱚᱠᱚᱭᱟᱜ ᱟᱡ ᱵᱟᱹᱦᱩ, ᱩᱱᱤ ᱨᱮᱱ ᱜᱟᱨᱡᱮᱱ ᱠᱚᱦᱚᱸ ᱵᱟᱠᱚ ᱛᱤᱸᱜᱩᱱ ᱠᱟᱱᱟ ᱡᱮ ᱟᱹᱵᱤᱱ ᱵᱟᱭ ᱧᱮᱞᱮᱫ ᱵᱤᱱᱟ, ᱟᱡ ᱠᱷᱟᱹᱛᱤᱨ ᱟᱹᱵᱤᱱ ᱱᱚᱝᱠᱟᱱᱟᱜ ᱠᱮᱥ ᱵᱤᱱ, ᱵᱟᱠᱷᱟᱱ ᱫᱚ ᱢᱟᱹᱡᱷᱤ ᱢᱟᱹᱡᱷᱤ ᱴᱷᱮᱱ ᱞᱟᱹᱭ ᱵᱤᱱ, ᱡᱟᱛᱮ ᱟᱹᱵᱤᱱ ᱧᱮᱞ ᱵᱤᱱ᱾ ᱵᱟᱝ, ᱠᱮᱥ ᱱᱤᱭᱮ ᱫᱚ ᱟᱡ ᱵᱟᱹᱦᱩ ᱞᱟᱹᱭ ᱪᱮᱫ ᱫᱚᱨᱠᱟᱨ? ᱩᱱᱤ ᱤᱭᱟᱹᱜ ᱠᱟᱱᱟ, ᱟᱡ ᱵᱟᱹᱦᱩ ᱵᱷᱟᱹᱜᱤ ᱜᱮᱭᱟᱭ ᱢᱮᱱᱛᱮ, ᱩᱱᱤ ᱵᱚᱲᱚ ᱢᱚᱱᱮᱨ ᱦᱚᱲ ᱠᱟᱱᱟᱭ ᱢᱮᱱᱛᱮ ᱵᱟᱭ ᱠᱮᱥ ᱟᱠᱟᱫᱮᱭᱟ᱾ ᱟᱨ ᱱᱚᱝᱠᱟᱱ ᱫᱤᱥᱚᱢ ᱨᱮᱠᱤ ᱩᱱᱟᱹᱜ ᱜᱟᱱ ᱥᱤᱥᱴᱮᱢ ᱡᱷᱚᱛᱚ ᱠᱚ ᱵᱟᱲᱟᱭᱟ ᱛᱷᱚᱲᱤ? ᱠᱮᱥᱟ ᱠᱚᱣᱟ ᱠᱚ, ᱤᱭᱟᱹ ᱠᱚᱣᱟ ᱠᱚ᱾ ᱚᱸᱰᱮ ᱫᱚ ᱵᱟᱨᱭᱟ ᱵᱟᱯᱞᱟ ᱥᱮ ᱢᱤᱫᱴᱮᱱ? ᱵᱟᱨᱭᱟ ᱵᱟᱯᱞᱟ ᱨᱮᱱᱟᱜ, ᱢᱤᱫᱴᱮᱱ ᱫᱚ ᱥᱟᱱᱛᱟᱲ ᱠᱩᱲᱤ, ᱵᱟᱨ ᱜᱤᱫᱽᱨᱟᱹ ᱛᱟᱭ, ᱠᱩᱲᱤ ᱜᱤᱫᱽᱨᱟᱹ, ᱟᱨ ᱚᱠᱚᱭ ᱢᱩᱰᱟᱹ ᱟᱹᱜᱩ ᱨᱮᱫᱚ ᱱᱩᱭ ᱛᱤ ᱛᱚᱞᱮᱫ ᱠᱚ ᱠᱚᱲᱟ ᱜᱤᱫᱽᱨᱟᱹ᱾ ᱟᱨᱮ ᱚᱸᱰᱮ ᱟᱞᱮᱨᱮᱱ ᱯᱮᱲᱟ ᱢᱮᱱᱟᱜ ᱠᱚ ᱛᱟᱞᱮᱭᱟ ᱫᱤᱥᱚᱢ ᱚᱸᱰᱮ, ᱩᱱᱤ ᱜᱮ ᱢᱤᱫᱴᱮᱱ ᱢᱟᱢᱚ ᱦᱚᱲ ᱜᱟᱛᱮ ᱠᱟᱱᱟᱭ᱾ ᱚᱸᱰᱮ ᱦᱚᱸ ᱪᱟᱞᱟᱜ ᱛᱟᱦᱮᱱᱟᱭ, ᱛᱟᱨᱯᱚᱨᱮ ᱟᱞᱮ ᱢᱟᱢᱚ ᱚᱲᱟᱜ ᱦᱚᱸ ᱪᱟᱞᱟᱣ ᱞᱮᱱᱟᱭ ᱞᱚᱵᱚ᱾ ᱦᱮᱸ᱾ ᱛᱟᱨᱯᱚᱨᱮ ᱢᱟᱥᱤ ᱚᱲᱟᱜ, ᱛᱟᱨᱯᱚᱨᱮ ᱦᱟᱱᱮ ᱥᱩᱠᱤ ᱢᱟᱥᱤ ᱛᱟᱠᱚ ᱚᱲᱟᱜ ᱦᱚᱸ ᱪᱟᱞᱟᱣ ᱞᱮᱱᱟᱭ᱾ ᱟᱪᱪᱷᱟ᱾ ᱪᱤᱱᱦᱟᱹᱣ ᱜᱮᱭᱟ ᱠᱚ ᱩᱱᱤ ᱫᱚ ᱵᱷᱟᱹᱜᱤ ᱞᱮᱠᱟ ᱡᱷᱚᱛᱚ᱾ ᱦᱮᱸ, ᱞᱚᱵᱚ ᱛᱟᱠᱚ ᱫᱚ ᱛᱤᱱᱟᱹᱜ ᱵᱚᱭᱦᱟᱜᱼᱟ? ᱥᱮ ᱪᱮᱫ ᱞᱮᱠᱟᱱ? ᱩᱱᱠᱩ ᱫᱚ ᱩᱱᱤ ᱚᱠᱚᱭ ᱪᱮᱫ ᱞᱮᱠᱟ, ᱟᱡ ᱡᱩᱫᱤ ᱢᱮᱱᱟᱭᱟ ᱟᱨ ᱟᱡᱤᱡ ᱵᱷᱟᱭ ᱪᱮᱫ ᱞᱮᱠᱟ ᱚᱠᱚᱭ ᱢᱮᱱᱟᱭ ᱛᱟᱭᱟ ᱱᱟᱦᱟᱜ᱾ ᱟᱡ ᱫᱤᱫᱤ ᱢᱟ ᱡᱟᱢᱟᱭ ᱞᱮᱫᱮᱭᱟ ᱠᱚ ᱥᱮ ᱵᱟᱠᱚ ᱡᱟᱢᱟᱭ ᱞᱮᱫᱮ ᱠᱤᱱ, ᱱᱚᱰᱮ ᱜᱮ ᱢᱮᱱᱟᱭᱟ᱾ ᱱᱩᱭ ᱦᱚᱸ ᱟᱡ ᱫᱤᱫᱤ ᱦᱚᱸᱛᱚ ᱪᱮᱫ ᱞᱮᱠᱟᱱᱤᱡ 420 ᱠᱩᱲᱤ ᱜᱤᱫᱽᱨᱟᱹ ᱠᱟᱱᱟᱭ, ᱱᱩᱭ ᱦᱚᱸ ᱮᱲᱮ ᱠᱟᱛᱷᱟ ᱦᱟᱱᱟ ᱱᱟᱣᱟ ᱩᱞᱴᱟᱹ ᱯᱟᱞᱴᱟ ᱞᱟᱹᱭ ᱟᱹᱪᱩᱨᱮᱜᱼᱟ᱾ ᱦᱮᱸ᱾ ᱚᱠᱟ ᱥᱟᱹᱨᱤ ᱠᱟᱛᱷᱟ ᱱᱚᱣᱟ ᱜᱮ ᱞᱟᱹᱭ ᱢᱮᱥᱮ᱾ ᱦᱮᱸ᱾ ᱛᱟᱯᱚᱨᱮ ᱟᱡ ᱛᱮᱧᱟᱝ ᱪᱮᱫ ᱞᱮᱠᱟᱱᱤᱡ ᱱᱩᱭ ᱢᱟ ᱫᱷᱚᱨᱚ ᱟᱹᱛᱩ ᱨᱤᱱᱤᱡ ᱜᱮᱛᱚ ᱟᱵᱟᱨ ᱥᱟᱹᱨᱤ ᱠᱟᱛᱷᱟ ᱞᱟᱹᱭ ᱠᱮᱜᱼᱟᱭ᱾ ᱦᱮᱸ᱾ ᱞᱟᱹᱭ ᱟᱞᱮ ᱜᱮ ᱫᱚᱞ ᱵᱚᱫᱚᱞ ᱠᱟᱛᱮ ᱞᱮ ᱟᱹᱜᱩ ᱠᱟᱫᱮᱭᱟ ᱵᱟᱹᱦᱩ᱾ ᱜᱚᱱ ᱯᱚᱱ ᱡᱷᱚᱛᱚ ᱞᱮᱠᱷᱟ ᱠᱟᱛᱮ ᱞᱮ ᱱᱚᱝᱠᱟ ᱵᱟᱯᱞᱟ ᱦᱩᱭ ᱠᱟᱱᱟ᱾ ᱚᱸᱰᱮᱱᱤᱡ ᱢᱟᱹᱡᱷᱤ ᱦᱚᱸᱛᱚᱭ ᱨᱮᱵᱮᱱ ᱟᱠᱟᱱᱟ, ᱩᱱᱤ ᱦᱚᱸᱛᱚᱭ ᱞᱟᱹᱭ ᱠᱮᱜᱼᱟ ᱡᱮ ᱵᱟᱝ ᱥᱟᱹᱨᱤ ᱜᱮ ᱵᱟᱯᱞᱟ ᱟᱠᱟᱱ ᱜᱮᱭᱟ᱾ ᱦᱮᱸ, ᱡᱷᱚᱛᱚ ᱦᱚᱲ ᱜᱮᱠᱚ ᱤᱭᱟᱹ ᱠᱟᱜᱼᱟ᱾ ᱟᱨ ᱫᱤᱥᱚᱢ ᱥᱟᱭᱤᱰ ᱫᱚ ᱡᱷᱚᱛᱚ ᱠᱚ ᱵᱟᱰᱟᱭ ᱛᱟᱦᱮᱱ ᱜᱮᱭᱟ᱾ ᱠᱤᱱᱛᱩ ᱡᱮᱦᱮᱛᱩ ᱱᱚᱝᱠᱟ ᱪᱟᱞᱟᱜ ᱠᱟᱱᱟ, ᱚᱠᱚᱭ ᱵᱟᱰᱟᱭ ᱡᱮ ᱱᱩᱭ ᱱᱮᱛᱟᱨ ᱢᱟ ᱯᱟᱨᱥᱚᱱᱟᱞ ᱞᱟᱭᱤᱯᱷ ᱨᱮ ᱡᱷᱚᱛᱚ ᱦᱚᱲ ᱥᱟᱛᱮ ᱵᱟᱠᱚ ᱤᱱᱴᱟᱨᱯᱷᱮᱭᱟᱨ ᱜᱮᱭᱟ ᱥᱮ᱾ ᱦᱮᱸ᱾ ᱯᱟᱪᱮ ᱠᱚ ᱞᱟᱹᱭᱟ ᱦᱚᱭᱛᱳ ᱢᱮᱱᱟᱜ ᱠᱤᱱᱟ, ᱦᱚᱭᱛᱳ ᱱᱚᱝᱠᱟ ᱡᱷᱚᱛᱚ ᱫᱚ ᱵᱟᱠᱚ ᱵᱟᱰᱟᱭᱟ᱾ ᱟᱨ ᱱᱩᱭ ᱡᱮ ᱟᱢ ᱵᱟᱹᱦᱩ ᱢᱮᱱᱟᱭ ᱛᱟᱢᱟ, ᱛᱟᱨ ᱢᱚᱫᱽᱫᱷᱮ ᱨᱮ ᱦᱚᱸᱢ ᱨᱚᱯᱚᱲ ᱠᱟᱱᱟ᱾ ᱟᱨ ᱢᱤᱫᱴᱟᱝ ᱵᱷᱤᱰᱤᱭᱳ ᱨᱮᱦᱚᱸ ᱛᱚ ᱞᱟᱹᱭ ᱠᱟᱜᱼᱟ, ᱱᱤᱭᱟᱹ ᱵᱟᱯᱞᱟ ᱠᱟᱱᱟ ᱱᱚᱣᱟ ᱫᱚ ᱵᱟᱭ ᱞᱟᱹᱭᱮᱜᱼᱟ᱾ ᱱᱚᱛᱮ ᱫᱚ ᱞᱟᱹᱭᱮᱜᱼᱟᱭ, ᱦᱮᱸ, ᱥᱟᱞᱩᱢᱩ ᱥᱟᱛᱮ, ᱥᱚᱞᱚᱢᱤ ᱥᱟᱛᱮ ᱨᱤᱞᱮᱥᱚᱱᱥᱤᱯ ᱨᱮ ᱢᱮᱱᱟᱧᱟ, ᱱᱩᱭᱤᱧ ᱠᱩᱥᱤᱭᱟᱭ ᱠᱟᱱᱟ, ᱱᱤᱝᱠᱟᱹ ᱵᱟᱯᱞᱟ ᱦᱟᱱᱟ ᱱᱟᱣᱟ ᱱᱤᱭᱟᱹ ᱡᱷᱚᱛᱚ ᱚᱱᱠᱟ ᱥᱮ ᱞᱟᱹᱭ ᱠᱟᱜᱼᱟ᱾ ᱫᱷᱚᱨᱚ ᱩᱰᱤᱭᱟᱹ ᱛᱮᱠᱚ ᱠᱩᱞᱤᱭᱮ ᱠᱟᱱ ᱛᱟᱦᱮᱱᱟ, ᱤᱱᱴᱟᱨᱵᱷᱤᱭᱩ ᱩᱰᱤᱭᱟᱹ ᱤᱭᱟᱹ ᱨᱮ ᱞᱟᱹᱭ ᱠᱟᱜᱼᱟᱭ᱾ ᱩᱱᱤ ᱠᱩᱲᱤ ᱥᱟᱛᱮ ᱱᱚᱝᱠᱟ ᱜᱮ ᱟᱡ ᱠᱷᱟᱨᱟᱯ ᱵᱮᱵᱚᱦᱟᱨ ᱠᱟᱜᱼᱟᱭ, ᱢᱮᱱᱴᱟᱞ ᱴᱚᱨᱪᱟᱨ ᱠᱟᱫᱟᱭ᱾ ᱩᱱᱤ ᱠᱩᱲᱤ ᱜᱤᱫᱽᱨᱟᱹ ᱟᱡᱟᱜ ᱢᱟᱱ ᱥᱚᱱᱢᱟᱱ ᱤᱫᱤ ᱠᱟᱛᱮ ᱩᱱᱤ ᱫᱚ ᱱᱚᱝᱠᱟ ᱥᱩᱭᱥᱟᱭᱤᱰ ᱠᱚᱨᱟᱣ ᱠᱟᱜᱼᱟᱭ᱾ ᱠᱟᱨᱚᱱ ᱟᱡ ᱵᱷᱟᱵᱟ ᱠᱮᱜᱼᱟᱭ, ᱤᱧ ᱩᱱᱟᱹᱜ ᱵᱷᱟᱹᱜᱤ ᱠᱩᱲᱤ ᱜᱤᱫᱽᱨᱟᱹ ᱠᱟᱹᱱᱟᱹᱧ, ᱩᱱᱟᱹᱜ ᱤᱭᱟᱹ, ᱟᱨ ᱛᱟᱨ ᱢᱚᱫᱽᱫᱷᱮ ᱱᱤᱛᱚᱜ ᱤᱧ ᱵᱟᱨᱭᱟ ᱵᱟᱹᱦᱩ, ᱵᱟᱨᱭᱟ ᱠᱚᱲᱟ ᱜᱤᱫᱽᱨᱟᱹ ᱥᱟᱛᱮ ᱱᱚᱝᱠᱟ ᱥᱮ ᱯᱷᱟᱸᱥᱟᱭᱮᱱᱟᱹᱧ᱾ ᱱᱤᱝᱠᱟᱹ ᱥᱮ ᱛᱟᱨ ᱢᱚᱫᱽᱫᱷᱮ ᱡᱷᱚᱛᱚ ᱚᱱᱟ, ᱡᱷᱚᱛᱚ ᱯᱩᱨᱟᱹ ᱥᱳᱥᱟᱞ ᱢᱤᱰᱤᱭᱟ ᱨᱮ ᱡᱷᱚᱛᱚ ᱠᱚ ᱵᱟᱰᱟᱭ ᱪᱟᱵᱟ ᱠᱮᱜᱼᱟ ᱠᱚ, ᱤᱭᱟᱹ ᱠᱮᱜᱼᱟ ᱠᱚ, ᱛᱟᱨ ᱢᱚᱫᱽᱫᱷᱮ ᱱᱚᱝᱠᱟ ᱥᱮ ᱩᱰᱩᱠ ᱮᱱᱟ, ᱛᱚ ᱪᱤᱠᱟᱹᱭᱟᱭ? ᱟᱡᱟᱜ ᱵᱚᱦᱚᱜ ᱛᱚ ᱵᱟᱭ ᱠᱟᱹᱢᱤ ᱞᱮᱜᱼᱟ ᱥᱮᱨᱚᱠᱚᱢ ᱵᱷᱟᱵᱮ᱾ ᱟᱫᱚ ᱱᱤᱛᱚᱜ ᱱᱚᱜᱼᱚᱭ ᱫᱤᱥᱚᱢ ᱫᱩᱱᱤᱭᱟᱹ ᱠᱷᱚᱱᱮᱢ ᱥᱟᱦᱟᱭᱮᱱᱟ, ᱟᱨ ᱪᱮᱫ ᱦᱩᱭᱱᱟ? ᱦᱳᱭ᱾ ᱟᱫᱚ ᱱᱚᱣᱟ ᱫᱚ ᱟᱡ ᱪᱮᱫ ᱵᱟᱭ ᱪᱤᱱᱛᱟᱹ ᱟᱹᱪᱩᱨᱮᱜᱼᱟ, ᱯᱟᱪᱮᱫ ᱞᱟᱹᱭᱮᱜᱼᱟᱭ ᱵᱚᱫᱱᱟᱢ ᱢᱤᱫᱴᱟᱝ ᱟᱡ ᱤᱱᱥᱟᱞᱴ, ᱱᱚᱣᱟᱴᱟᱜ ᱟᱡ ᱵᱟᱭ ᱪᱤᱱᱛᱟᱹ ᱟᱹᱪᱩᱨ ᱠᱟᱛᱮ ᱦᱚᱭᱛᱳ ᱵᱟᱭ ᱥᱟᱦᱟᱣ ᱫᱟᱲᱮᱭᱟᱜᱼᱟ ᱱᱚᱣᱟ ᱠᱚ, ᱦᱚᱭᱛᱳ ᱪᱤᱱᱛᱟᱹ ᱵᱟᱲᱟ ᱠᱮᱜᱼᱟ ᱦᱚᱭᱛᱳ ᱪᱮᱫ ᱤᱧ ᱤᱭᱟᱹ ᱱᱚᱝᱠᱟ ᱥᱮ ᱤᱭᱟᱹᱭᱮᱱᱟ, ᱪᱮᱫ ᱞᱮᱠᱟ ᱥᱮ ᱯᱷᱮᱥᱟ ᱵᱟᱭ ᱯᱷᱮᱥᱟ᱾ ᱟᱹᱰᱤ ᱜᱟᱱ ᱠᱩᱲᱤ ᱜᱤᱫᱽᱨᱟᱹ ᱟᱹᱰᱤ ᱜᱟᱱ ᱢᱮᱱᱟᱜ ᱠᱚᱣᱟ ᱥᱮ, ᱚᱱᱠᱟ ᱥᱮ ᱟᱹᱰᱤ ᱜᱟᱱ ᱜᱮ ᱯᱩᱨᱟᱹ ᱠᱟᱹᱡ ᱛᱟᱞᱟᱝ ᱦᱚᱸ ᱢᱟᱱᱮ ᱢᱟᱱ ᱥᱚᱱᱢᱟᱱ ᱱᱤᱭᱮ ᱢᱟᱱᱮ ᱠᱟᱹᱡ ᱫᱚᱢᱮ ᱠᱚ ᱤᱭᱟᱹᱜ ᱟᱠᱚ, ᱠᱟᱹᱡ ᱛᱟᱞᱟᱝ ᱦᱚᱸ ᱵᱟᱠᱚ ᱤᱭᱟᱹ ᱵᱟᱝ᱾ ᱵᱟᱝᱠᱷᱟᱱ ᱩᱱᱤ ᱩᱱᱟᱹᱜ ᱤᱭᱟᱹ ᱠᱩᱲᱤ ᱜᱤᱫᱽᱨᱟᱹ ᱠᱟᱱᱟᱭ ᱩᱱᱟᱹᱜ ᱮᱱᱛᱮᱫ᱾ ᱦᱮᱸ᱾ ᱠᱟᱨᱚᱱ ᱱᱚᱰᱮ 100 ᱨᱮ 100% ᱞᱚᱵᱚ ᱦᱟᱸᱥᱫᱟ ᱜᱮ ᱫᱳᱥᱤ ᱜᱮᱭᱟ ᱱᱚᱰᱮ ᱫᱚ᱾ ᱦᱮᱸ᱾ ᱟᱡ ᱡᱩᱫᱤ ᱱᱤᱨᱫᱳᱥ ᱦᱩᱭ ᱠᱚᱜᱼᱟᱭ, ᱱᱤᱛᱚᱜ ᱛᱮ ᱯᱩᱨᱟᱹ ᱵᱩᱠ ᱯᱷᱩᱞᱮ ᱩᱰᱩᱠ ᱠᱚᱜᱼᱟᱭ ᱡᱮ ᱵᱟᱝᱟ ᱠᱩᱲᱤ ᱜᱤᱫᱽᱨᱟᱹ ᱜᱮ ᱱᱚᱝᱠᱟ ᱥᱤ ᱵᱟᱭ ᱟᱸᱡᱚᱢᱮᱫ ᱛᱟᱦᱮᱱᱟ ᱠᱟᱛᱷᱟ, ᱥᱮ ᱟᱹᱞᱤᱧ ᱢᱚᱫᱽᱫᱷᱮ ᱨᱮ ᱢᱤᱥᱟᱱᱰᱟᱨᱥᱴᱮᱱᱰᱤᱝ ᱱᱚᱝᱠᱟ ᱦᱩᱭ ᱞᱮᱱᱟ, ᱪᱮ ᱚᱱᱠᱟ ᱡᱟᱦᱟᱱᱟᱜ ᱜᱮ ᱠᱟᱱᱟ, ᱡᱷᱟᱜᱽᱲᱟ ᱦᱩᱭ ᱫᱟᱲᱮᱭᱟᱜ ᱜᱮᱭᱟ, ᱱᱚᱝᱠᱟ ᱥᱤ, ᱱᱚᱝᱠᱟ ᱠᱷᱚᱱ ᱵᱩᱠ ᱯᱷᱩᱞᱮ ᱩᱰᱩᱠ ᱠᱚᱜᱼᱟᱭ᱾ ᱦᱮᱸ᱾ ᱛᱟᱦᱞᱮ ᱚᱱᱮ ᱡᱮ ᱤᱱᱥᱴᱟᱜᱨᱟᱢ ᱨᱮ ᱟᱡᱟᱜ ᱡᱟᱦᱟᱱᱟᱜ ᱮᱢ ᱨᱮᱫ ᱛᱟᱭᱟᱭ, ᱯᱷᱳᱴᱳ ᱛᱷᱮᱠᱮ, ᱨᱤᱞᱥ ᱵᱷᱤᱰᱤᱭᱳ ᱛᱷᱮᱠᱮ, ᱪᱮᱫᱟᱜ ᱰᱤᱞᱤᱴᱟ? ᱟᱡ ᱢᱟ ᱵᱟᱭ ᱰᱤᱞᱤᱴ ᱠᱮᱭᱟ, ᱛᱟᱦᱚᱞᱮ ᱪᱤᱠᱟᱹᱭᱮᱱᱟ? ᱵᱚᱸᱜᱟ ᱛᱟᱞᱟᱭᱮᱱᱟ, ᱵᱚᱸᱜᱟ ᱛᱟᱞᱟᱭᱮᱱᱟ, ᱱᱚᱣᱟ ᱴᱷᱤᱠ ᱛᱟᱦᱮᱸ ᱫᱚᱦᱚ ᱠᱚᱜᱼᱟ? ᱢᱟᱱᱮ ᱡᱟᱦᱟᱸ ᱛᱟᱦᱮᱸ ᱞᱮᱱᱟ ᱡᱷᱚᱛᱚ ᱠᱤᱪᱷᱩ ᱰᱤᱞᱤᱴ ᱪᱟᱵᱟ ᱠᱮᱜᱼᱟᱭ ᱱᱚᱰᱮ ᱠᱷᱚᱱ᱾ ᱢᱤᱫ ᱫᱤᱱ, ᱢᱟᱱᱮ ᱢᱤᱫ ᱫᱤᱱ ᱦᱚᱸ ᱵᱟᱭ ᱫᱮᱨᱤ ᱠᱟᱜᱼᱟ᱾ ᱛᱮᱦᱮᱧ ᱥᱩᱥᱟᱭᱤᱰ, ᱛᱮᱦᱮᱧ ᱠᱚᱨᱟᱣ ᱠᱟᱜ, ᱜᱷᱟᱴᱟ ᱜᱷᱟᱴ ᱡᱷᱚᱛᱚ ᱰᱤᱞᱤᱴ ᱚᱴᱟᱝ ᱪᱟᱵᱟᱭᱮᱱ ᱛᱟᱭᱟ, ᱟᱨ ᱵᱟᱹᱪᱩᱜ ᱟᱹᱱᱤᱡ᱾ ᱛᱟᱦᱚᱞᱮ? ᱦᱮᱸ᱾ ᱛᱟᱦᱚᱞᱮ ᱟᱡ ᱵᱚᱫᱢᱟᱥ ᱪᱷᱟᱲᱟ ᱪᱮᱫ? ᱦᱮᱸ᱾ ᱟᱡ ᱡᱩᱫᱤ ᱱᱚᱝᱠᱟ ᱜᱮ ᱠᱩᱥᱤ ᱠᱮᱭᱟᱭ, ᱟᱡ ᱡᱩᱫᱤ ᱠᱩᱥᱤ ᱠᱮᱭᱟᱭ, ᱱᱚᱝᱠᱟ ᱥᱟᱹᱨᱤ ᱜᱮ ᱠᱩᱥᱤ ᱠᱮᱭᱟᱭ, ᱟᱡᱟᱜ ᱢᱚᱫᱽᱫᱷᱮ ᱯᱷᱚᱞᱴ ᱵᱟᱝ ᱛᱟᱦᱮᱸ ᱠᱚᱜ ᱛᱟᱭᱟ, ᱛᱟᱦᱚᱞᱮ ᱠᱷᱟᱱ ᱢᱟ ᱱᱚᱣᱟᱴᱟᱜ ᱰᱤᱞᱤᱴ ᱨᱮᱱᱟᱜ ᱠᱳᱱᱳ ᱯᱨᱚᱥᱱᱚ ᱜᱮ ᱵᱟᱝ ᱨᱟᱠᱟᱵ ᱠᱚᱜᱼᱟ᱾ ᱳᱠᱮ, ᱛᱟᱦᱚᱞᱮ ᱱᱚᱰᱮ ᱠᱷᱚᱱ ᱯᱩᱨᱟᱹᱴᱟᱜ ᱜᱮ ᱵᱟᱰᱟᱭᱚᱜ ᱠᱟᱱᱟ ᱡᱮ ᱞᱚᱵᱚ ᱦᱟᱸᱥᱫᱟ ᱜᱮ ᱯᱩᱨᱟᱹ ᱫᱩᱥᱤ ᱫᱚ᱾ ᱦᱮᱸ, ᱱᱩᱭ ᱫᱚ ᱠᱩᱲᱤ ᱨᱟᱹᱥᱤᱠ ᱜᱮᱭᱟᱭ ᱱᱩᱭ ᱫᱚ᱾ ᱛᱟᱦᱚᱞᱮ ᱱᱚᱝᱠᱟ ᱟᱨᱚ ᱛᱤᱱᱟᱹᱜ ᱠᱩᱲᱤ ᱱᱚᱝᱠᱟ ᱫᱷᱳᱠᱟᱭ ᱮᱢ ᱟᱠᱟᱫ ᱠᱚᱣᱟ, ᱥᱮ ᱵᱟᱝ? ᱱᱚᱝᱠᱟ ᱜᱮ ᱮᱢ ᱤᱫᱤᱭᱟᱠᱚ, ᱟᱨ ᱡᱩᱫᱤ ᱠᱤᱱᱛᱩ ᱵᱟᱝ ᱱᱚᱝᱠᱟ ᱜᱷᱚᱴᱟᱣ ᱠᱚᱜᱼᱟ ᱠᱚᱢ, ᱱᱩᱭ ᱥᱟᱛᱮ ᱨᱚᱲ ᱨᱚᱲ ᱛᱩᱞᱩᱡ ᱛᱮ ᱟᱨᱦᱚᱸ ᱮᱴᱟᱜ ᱠᱩᱲᱤ ᱥᱟᱛᱮ ᱦᱚᱸ ᱨᱚᱲ ᱫᱟᱲᱮ ᱠᱮᱭᱟ᱾ ᱱᱤᱛᱚᱜ ᱱᱩᱭ ᱠᱩᱲᱤ ᱥᱩᱥᱟᱭᱤᱰ ᱮᱱ ᱛᱮ ᱱᱤᱛᱚᱜ ᱡᱷᱚᱛᱚ ᱥᱟᱹᱨᱤ ᱠᱟᱛᱷᱟ ᱦᱟᱱᱟ ᱱᱟᱣᱟ ᱩᱰᱩᱠᱚᱜ ᱠᱟᱱᱟ ᱱᱤᱛᱚᱜ᱾ ᱮᱢᱱᱤ ᱢᱟᱠᱚ ᱵᱟᱰᱟᱭ ᱜᱮ ᱛᱟᱦᱮᱱᱟ, ᱠᱤᱱᱛᱩ ᱚᱱᱮ ᱡᱮ ᱯᱩᱨᱟᱹ ᱩᱱᱟᱹᱜ ᱡᱮ ᱩᱱᱟᱹᱜ ᱯᱩᱨᱟᱹ ᱩᱱᱟᱹᱜ ᱜᱟᱱ ᱦᱚᱲ ᱥᱳᱥᱟᱞ ᱥᱟᱭᱤᱰ ᱨᱮ ᱡᱟᱦᱟᱸ ᱦᱚᱲ ᱢᱮᱱᱟᱜ ᱠᱚᱣᱟ, ᱫᱷᱚᱨᱚ ᱩᱱᱟᱹᱜ ᱜᱟᱱ ᱜᱚᱴᱟ ᱨᱮᱱ ᱦᱚᱲ ᱱᱤᱛᱚᱜ ᱠᱚ ᱵᱟᱰᱟᱭ ᱧᱟᱢ ᱠᱮᱜᱼᱟ᱾ ᱮᱢᱱᱤ ᱢᱟ ᱫᱤᱥᱚᱢ ᱟᱠᱚ ᱥᱟᱭᱤᱰ ᱨᱮᱜᱮ ᱠᱚ ᱵᱟᱰᱟᱭ ᱛᱟᱦᱮᱱᱟ, ᱜᱚᱴᱟ ᱛᱚ ᱟᱨ ᱵᱟᱠᱚ ᱵᱟᱰᱟᱭ ᱛᱟᱦᱮᱱᱟ᱾ ᱚᱠᱚᱭ ᱠᱚ ᱵᱟᱰᱟᱭ ᱠᱷᱟᱱ ᱵᱟᱰᱟᱭᱟᱠᱚ, ᱵᱟᱠᱚ ᱵᱟᱠᱷᱟᱱ ᱵᱟᱠᱚ ᱵᱟᱰᱟᱭᱟ᱾ ᱱᱤᱛᱚᱜ ᱫᱚ ᱚᱱᱮ ᱯᱩᱨᱟᱹ ᱡᱷᱚᱛᱚ ᱠᱚ ᱵᱟᱰᱟᱭᱟᱠᱚ, ᱱᱤᱛᱚᱜ ᱫᱚ ᱡᱷᱚᱛᱚ ᱠᱚ ᱵᱩᱡᱷᱟᱹᱣ ᱧᱟᱢ ᱠᱮᱜᱼᱟ ᱠᱚ ᱡᱷᱚᱛᱚ ᱱᱤᱛᱚᱜ᱾ ᱚᱱᱟᱜᱮ, ᱟᱫᱚ ᱱᱤᱛ ᱫᱚ ᱪᱮᱫ ᱞᱮᱠᱟᱱ ᱥᱟᱹᱥᱛᱤ ᱫᱚᱨᱠᱟᱨᱚᱜ ᱠᱟᱱᱟ, ᱢᱟᱥᱮ ᱞᱟᱹᱭ ᱢᱮ? ᱟᱫᱚ ᱪᱮᱫ ᱞᱮᱠᱟ, ᱱᱚᱣᱟ ᱜᱮᱠᱚ ᱥᱟᱵᱮ ᱞᱟᱹᱜᱤᱫ, ᱱᱚᱣᱟ ᱛᱚ ᱟᱨ ᱟᱵᱚ ᱤᱱᱰᱤᱭᱟ ᱨᱮᱫᱚ ᱛᱚ ᱡᱷᱚᱛᱚ ᱛᱚ ᱱᱤᱛᱚᱜ ᱛᱚ ᱴᱟᱭᱤᱢ ᱛᱚ ᱞᱟᱜᱟᱜᱼᱟ ᱥᱮ᱾ ᱱᱤᱛᱚᱜ ᱩᱱᱠᱩ ᱩᱲᱤᱥᱥᱟ ᱯᱩᱞᱤᱥ ᱪᱮᱫ ᱥᱴᱮᱴᱢᱮᱱᱴ ᱪᱮᱫ ᱠᱚ ᱦᱟᱛᱟᱣᱮᱫᱼᱟ ᱵᱟᱠᱚ ᱦᱟᱛᱟᱣᱮᱫᱼᱟ, ᱚᱱᱟ ᱪᱮᱫ ᱠᱟ ᱥᱮ ᱟᱨ ᱛᱤᱱᱟᱹᱜ ᱜᱷᱩᱥ ᱚᱠᱚᱭ ᱜᱮ ᱡᱚᱢ ᱥᱚᱡ ᱠᱚᱣᱟᱭ, ᱛᱤᱱᱟᱹᱜ ᱠᱚ ᱵᱟᱧᱪᱟᱣ ᱠᱟᱱᱟ, ᱛᱤᱱᱟᱹᱜ ᱠᱚ ᱤᱭᱟᱹᱭ ᱠᱟᱱᱟ, ᱫᱮᱠᱷᱟ ᱡᱟᱠ᱾ ᱟᱨ ᱢᱤᱫᱴᱟᱝ ᱪᱮᱫ ᱱᱟᱦᱟᱜ ᱢᱤᱫᱴᱟᱝ ᱦᱟᱲᱟᱢ ᱢᱮᱱᱟᱭᱟ, ᱯᱮ ᱮᱨᱟ ᱜᱚᱸᱥᱟᱭ, ᱯᱮᱭᱟ ᱛᱟᱭᱟ ᱠᱚ ᱵᱟᱹᱦᱩ᱾ ᱩᱱᱤ ᱦᱟᱱᱟ ᱱᱟ ᱩᱞᱴᱟᱹ ᱯᱟᱞᱴᱟ ᱞᱮᱠᱪᱟᱨᱮᱜᱼᱟᱭ᱾ ᱩᱱᱤ ᱦᱟᱲᱟᱢ ᱨᱟᱹᱜᱤ ᱜᱮ ᱧᱮᱞᱮᱭᱟ, ᱢᱤᱫᱴᱟᱝ ᱧᱮᱞᱮᱫ ᱛᱟᱦᱮᱱᱤᱧ᱾ ᱩᱱᱤ ᱚᱞᱨᱮᱰᱤ ᱟᱡ ᱜᱮ ᱵᱟᱯᱞᱟ ᱟᱠᱟᱱᱟᱭ ᱯᱮᱭᱟ, ᱟᱨ ᱦᱟᱱᱟ ᱱᱟᱦᱟ ᱵᱮᱥᱤᱭᱮᱜᱼᱟᱭ᱾ ᱡᱮᱦᱮᱛᱩ ᱟᱡ ᱱᱤᱡᱮ ᱜᱮ ᱯᱮᱭᱟ ᱵᱟᱯᱞᱟ ᱟᱠᱟᱱᱟᱭ, ᱛᱚ ᱱᱚᱣᱟ ᱱᱤᱭᱟᱹ ᱫᱚ ᱪᱮᱫ ᱞᱚ ᱥᱟᱯᱳᱨᱴ ᱵᱟᱠᱷᱟᱱ? ᱚᱠᱚᱭᱟᱜ ᱪᱮᱫ ᱞᱮᱠᱟ ᱢᱮᱱᱴᱟᱞᱤᱴᱤ, ᱱᱩᱠᱩ ᱱᱚᱝᱠᱟ ᱠᱚ ᱥᱟᱯᱳᱨᱴ ᱠᱚᱣᱟ᱾ ᱟᱨ ᱤᱭᱟᱹ, ᱢᱟᱱᱮ ᱞᱚᱵᱚ ᱚᱲᱟᱜ ᱨᱮᱱ ᱫᱚ ᱪᱮᱫ ᱠᱚ ᱞᱟᱹᱭᱮᱜᱼᱟ? ᱪᱮᱫ ᱠᱚ ᱞᱟᱹᱭᱮᱜᱼᱟ? ᱩᱱᱠᱩ ᱫᱚᱠᱚ ᱛᱷᱤᱨ ᱛᱷᱟᱨ ᱠᱟᱱᱟ, ᱞᱟᱹᱭᱮᱜᱼᱟ ᱠᱚ᱾ ᱪᱮᱫ ᱠᱚ ᱞᱟᱹᱭᱟ? ᱛᱷᱤᱨ ᱛᱷᱟᱨ ᱠᱟᱱᱟ ᱠᱚ ᱱᱤᱛᱚᱜ ᱫᱚ, ᱪᱩᱯᱪᱟᱯ ᱡᱚᱛᱚ ᱥᱟᱭᱞᱮᱱᱴ, ᱡᱟ ᱠᱚ ᱞᱟᱹᱭ ᱠᱟᱜ, ᱞᱟᱹᱭ ᱠᱟᱜ ᱠᱚ᱾ ᱯᱨᱚᱛᱷᱚᱢ ᱫᱚ ᱪᱤᱞᱤ ᱮᱲᱮ ᱠᱟᱛᱷᱟ ᱠᱚ ᱞᱟᱹᱭᱮᱜᱼᱟ, ᱱᱤᱛᱚᱜ ᱫᱚ ᱟᱠᱚ ᱮᱲᱮ ᱠᱟᱛᱷᱟ ᱵᱟᱭ ᱵᱟᱯᱞᱟ ᱠᱟᱱᱟ᱾ ᱛᱟᱨᱯᱚᱨ ᱠᱚ ᱞᱟᱹᱭ ᱠᱮᱜᱼᱟ ᱡᱮ ᱵᱟᱝᱟ ᱵᱟᱯᱞᱟ ᱠᱟᱱᱟᱭ, ᱞᱟᱹᱭ ᱠᱮᱜᱼᱟ ᱠᱚ᱾ ᱛᱟᱨᱯᱚᱨᱮ ᱪᱮᱫ ᱠᱚ, ᱵᱟᱹᱦᱩ ᱫᱚᱞᱤᱡ ᱠᱟᱱᱟᱭ, ᱜᱤᱫᱽᱨᱟᱹ ᱫᱚᱞᱤᱡ ᱫᱚ ᱵᱟᱝ ᱠᱟᱱᱟᱭ, ᱜᱤᱫᱽᱨᱟᱹ ᱫᱚ ᱵᱟᱝ ᱠᱟᱱᱟᱭ, ᱵᱟᱹᱦᱩ ᱫᱚᱞᱤᱡ ᱠᱟᱱᱟᱭ᱾ ᱩᱰᱤᱭᱟᱹ ᱛᱮ ᱠᱩᱠᱞᱤ ᱠᱚ ᱛᱟᱦᱮᱱᱟ, ᱱᱚᱝᱠᱟ ᱠᱚ ᱞᱟᱹᱭᱟ᱾ ᱤᱱᱟᱹ ᱯᱚᱨᱮ ᱠᱚ ᱞᱟᱹᱭᱟ, ᱵᱟᱝᱟ, ᱵᱟᱹᱦᱩ ᱟᱹᱞᱤᱡ ᱫᱚ ᱵᱟᱝ ᱠᱟᱱᱟᱭ᱾ ᱤᱱᱟᱹ ᱯᱚᱨᱮ ᱠᱚ ᱪᱮᱫ, ᱱᱚᱝᱠᱟ ᱜᱮᱞᱮ, ᱢᱟᱱᱮ, ᱮᱲᱮ ᱠᱟᱛᱷᱟ ᱛᱚ, ᱵᱩᱡᱷᱟᱹᱣ ᱠᱟᱛᱮ ᱮᱲᱮ ᱠᱟᱛᱷᱟ ᱢᱟ ᱵᱟᱠᱚ ᱞᱟᱹᱭ ᱫᱟᱲᱮᱭᱟᱜ ᱠᱟᱱᱟ᱾ ᱟᱨ ᱪᱮᱫ ᱠᱚ ᱦᱟᱱᱟ ᱱᱟᱦᱟ ᱡᱟ ᱢᱩᱥᱟᱹᱨᱟ ᱦᱤᱡᱩᱜ ᱠᱟᱱ ᱛᱮᱠᱚ ᱞᱟᱹᱭᱟ ᱠᱚ, ᱥᱮ ᱛᱚ ᱠᱩᱢᱵᱽᱲᱩ ᱢᱟᱠᱚ ᱥᱟᱵ ᱧᱟᱢᱤᱧ ᱜᱮᱭᱟ᱾ ᱯᱨᱚᱛᱷᱚᱢ ᱨᱮ ᱟᱡ ᱫᱤᱫᱤ ᱜᱮᱛᱚ ᱡᱚᱠᱷᱚᱱ ᱡᱮᱫᱤᱱ ᱥᱩᱥᱟᱭᱤᱰ ᱠᱟᱛᱮ, ᱡᱚᱠᱷᱚᱱ ᱚᱱᱟ ᱵᱟᱨᱥᱤᱧ ᱨᱮᱱᱟᱜ ᱤᱭᱟᱹ ᱡᱚᱢᱮᱫ ᱜᱮᱛᱚ, ᱛᱚᱠᱷᱚᱱ ᱜᱮᱛᱚ ᱮᱲᱮ ᱠᱟᱛᱷᱟ ᱞᱟᱹᱭ ᱠᱟᱜᱼᱟᱭ, ᱤᱱᱟᱹ ᱜᱮᱛᱚ ᱥᱟᱵ ᱧᱟᱢ ᱮᱱᱟ᱾ ᱟᱡ ᱡᱩᱫᱤ ᱥᱟᱹᱨᱤ ᱠᱟᱛᱷᱟ ᱞᱟᱹᱭ ᱠᱮᱭᱟ, ᱡᱩᱫᱤ ᱫᱚᱥ ᱵᱟᱝ ᱛᱟᱦᱮᱸ ᱠᱚᱜ ᱛᱟᱭᱟ, ᱛᱟᱦᱞᱮ ᱛᱚ ᱱᱚᱰᱮ ᱪᱮᱫ ᱦᱚᱸ ᱵᱟᱝ ᱦᱩᱭ ᱠᱚᱜᱼᱟ᱾ ᱫᱚᱥ ᱠᱷᱟᱹᱛᱤᱨ ᱜᱮ ᱛᱚ᱾ ᱟᱨ ᱚᱠᱟᱨᱮ ᱩᱠᱩ ᱠᱟᱱᱟᱭ ᱦᱮᱱᱟᱜ ᱦᱟᱯᱮ? ᱟᱨ ᱞᱚᱵᱚ ᱦᱚᱛᱮᱡ ᱫᱩᱞᱟᱹᱲᱤᱭᱟᱹ ᱥᱟᱞᱚᱢᱤ ᱢᱩᱨᱢᱩ, ᱩᱱᱠᱩ ᱚᱲᱟᱜ ᱨᱮᱱ ᱫᱚ ᱩᱱᱠᱩᱣᱟᱜ ᱠᱳᱱᱳ ᱨᱤᱯᱳᱨᱴ ᱢᱮᱱᱟᱜᱼᱟ ᱥᱮ ᱵᱟᱝ? ᱨᱤᱯᱳᱨᱴ ᱫᱚ ᱱᱩᱠᱩ ᱫᱚ ᱮᱢᱟᱭᱟᱠᱚ ᱱᱟᱜ, ᱦᱮᱡ ᱞᱮᱱ ᱜᱮ, ᱧᱟᱢᱮ ᱞᱟᱹᱜᱤᱫ ᱠᱚ᱾ ᱱᱩᱠᱩ ᱨᱟᱹᱜᱤ ᱫᱚ ᱢᱮᱱᱟᱜ ᱛᱟᱠᱚ ᱜᱮᱭᱟ᱾ ᱥᱟᱢᱱᱮ ᱨᱮ ᱧᱟᱢ ᱞᱮᱠᱷᱟᱱ ᱢᱟ ᱵᱩᱡᱷᱟᱹᱣ ᱥᱟᱭᱟᱠᱚ ᱵᱷᱟᱹᱜᱤ ᱞᱮᱠᱟ, ᱠᱤᱱᱛᱩ ᱩᱱᱤ ᱠᱤ ᱛᱷᱚᱲᱤ ᱦᱤᱡᱩᱜᱼᱟ? ᱩᱱᱤ ᱢᱟ ᱩᱠᱩ ᱨᱮ ᱢᱮᱱᱟᱭᱟ ᱱᱤᱛᱚᱜ ᱢᱟ᱾ ᱱᱤᱛᱚᱜ ᱩᱰᱩᱠ ᱦᱚᱸ ᱵᱟᱭ ᱩᱰᱩᱠᱚᱜ ᱠᱟᱱᱟ᱾ ᱟᱨ ᱩᱱᱤᱭᱟᱜ ᱢᱟ ᱡᱚᱛᱚ ᱟᱹᱰᱤ ᱜᱟᱱ ᱯᱷᱳᱱ ᱱᱟᱢᱵᱟᱨ ᱛᱟᱭ, ᱞᱚᱵᱚ ᱫᱟ᱾ ᱦᱳᱭ, ᱚᱱᱟ ᱠᱷᱟᱹᱛᱤᱨ ᱜᱮᱛᱚ ᱵᱟᱠᱚ ᱧᱟᱢᱮᱭᱟ ᱥᱚᱦᱚᱡ ᱛᱮ᱾ ᱜᱚᱴᱟ ᱪᱟᱞᱟᱜᱼᱟᱭ, ᱜᱚᱴᱟ 1000 ᱴᱤ ᱥᱤᱢ ᱠᱟᱨᱰ ᱛᱟᱭ᱾ ᱧᱟᱢᱮᱭᱟᱢ ᱚᱠᱟᱨᱮ? ᱟᱢ ᱡᱩᱫᱤ ᱢᱚᱱᱮᱭᱟ ᱡᱮ ᱦᱮᱸ, ᱥᱤᱢ ᱠᱟᱨᱰ ᱤᱭᱟᱹ ᱠᱚ ᱢᱟᱫᱽᱫᱷᱚᱢ ᱛᱤᱧ ᱧᱟᱢᱮ ᱞᱮᱜᱮ, ᱱᱩᱭᱟᱜ ᱴᱨᱟᱠ ᱛᱤᱧ ᱦᱟᱱᱟ ᱵᱟᱝ ᱤᱭᱟᱹ ᱱᱚᱣᱟᱴᱟᱜ ᱚᱱᱞᱟᱭᱤᱱ ᱢᱟᱫᱽᱫᱷᱚᱢ ᱛᱮ ᱡᱟᱦᱟᱱᱟᱜ ᱤᱧ ᱧᱮᱞᱟ ᱤᱭᱟᱹᱧ, ᱛᱚ ᱛᱟᱣ ᱧᱟᱢᱮᱭᱟᱢ ᱪᱤᱠᱟᱹᱛᱮ? ᱱᱩᱭ ᱢᱟ ᱥᱤᱢ ᱠᱟᱨᱰ ᱜᱮᱛᱚ ᱱᱮ ᱜᱟᱱ ᱛᱟᱭ, ᱥᱤᱢ ᱠᱟᱨᱰ᱾ ᱚᱠᱟ ᱥᱤᱢ ᱠᱟᱨᱰ ᱛᱮ ᱪᱮᱫ ᱮᱢ ᱤᱭᱟᱹᱭᱟ? ᱡᱟᱦᱟᱸ ᱨᱮ ᱪᱟᱞᱟᱜᱼᱟᱭ ᱱᱚᱰᱮ ᱟᱞᱟᱫᱟ ᱟᱞᱟᱫᱟ ᱥᱤᱢ ᱠᱟᱨᱰ ᱛᱟᱭ, ᱯᱨᱚᱛᱛᱮᱠᱴᱟ ᱥᱤᱢ, ᱯᱩᱨᱟᱹ ᱢᱤᱫᱴᱟᱝ ᱥᱤᱢ ᱠᱟᱨᱰ ᱜᱮ ᱯᱩᱨᱟᱹ ᱟᱞᱟᱫᱟ ᱛᱮᱭᱟᱨ ᱮᱫᱟ, ᱱᱤᱛᱚᱜ ᱫᱚ ᱚᱱᱟᱛᱮ ᱵᱮᱵᱚᱦᱟᱨᱟᱭ᱾ ᱱᱤᱛᱚᱜ ᱩᱱ ᱢᱟᱨᱟᱝ ᱤᱱᱴᱟᱨᱱᱮᱥᱱᱟᱞ ᱵᱞᱚᱜᱟᱨ, ᱱᱤᱛᱚᱜ ᱟᱡ ᱮ ᱠᱳᱴᱤᱯᱚᱛᱤ ᱞᱮᱱᱟ ᱛᱟᱦᱮᱸᱫ, ᱟᱨ ᱱᱤᱛᱚᱜ ᱥᱚᱢᱟᱡᱽ ᱨᱮ ᱪᱮᱫ ᱟᱡᱟᱜ ᱵᱟᱨᱛᱟ ᱧᱮᱞ ᱞᱮᱱ ᱛᱟᱭᱟ? ᱚᱥᱚᱛ ᱯᱚᱫ ᱨᱮ ᱪᱮᱛᱟᱱ ᱨᱟᱠᱟᱵ ᱞᱮᱠᱷᱟᱱ ᱯᱟᱠᱷᱱᱟ ᱜᱩᱡᱟᱹ ᱞᱮᱠᱷᱟᱱ ᱫᱚ ᱠᱳᱱᱳ ᱫᱤᱱ ᱦᱚᱸ ᱵᱟᱢ ᱥᱮᱬᱟ ᱦᱚᱲᱚᱜ ᱫᱚ᱾ ᱥᱮ ᱟᱢ ᱠᱟᱴᱟ ᱡᱟᱦᱟᱸ ᱛᱤᱱᱟᱹᱜ ᱜᱮ ᱩᱰᱟᱹᱜ ᱢᱮᱥᱮ, ᱚᱱᱟ ᱠᱟᱴᱟ ᱫᱚ ᱞᱟᱛᱟᱨ ᱨᱮ ᱚᱛ ᱨᱮᱜᱮ ᱧᱩᱨᱩᱜ ᱛᱟᱢᱟ᱾ ᱨᱤᱢᱤᱞ ᱪᱮᱛᱟᱱ ᱨᱮᱫᱚ ᱵᱟᱝ ᱛᱟᱦᱮᱱ ᱛᱟᱢᱟ᱾ ᱱᱚᱣᱟ ᱜᱮ ᱦᱩᱭ ᱠᱟᱱ ᱛᱟᱦᱮᱸᱫ ᱠᱟᱛᱷᱟ᱾ ᱱᱚᱣᱟ ᱜᱮ ᱟᱹᱰᱤ ᱞᱚᱜᱚᱱ ᱞᱚᱜᱚᱱ ᱠᱩᱲᱤ ᱥᱟᱛᱮ, ᱤᱭᱟᱹ ᱥᱟᱛᱮ ᱫᱚᱢᱮ ᱨᱤᱞᱮᱥᱚᱱᱥᱤᱯ ᱨᱮ ᱪᱟᱞᱟᱜ ᱥᱟᱱᱟ ᱞᱮᱫᱮᱭᱟ ᱛᱚ, ᱦᱟᱱᱟ ᱵᱟ ᱱᱚᱣᱟ ᱱᱚᱛᱩᱱ ᱱᱚᱛᱩᱱ ᱠᱩᱲᱤ᱾ ᱚᱱᱟ ᱡᱚᱞᱫ ᱵᱟᱫ ᱛᱚ ᱥᱟᱭᱛᱟᱱ ᱠᱟ ᱠᱟᱢ ᱦᱮ ᱱᱟ, ᱚᱱᱟ ᱡᱚᱞᱫ ᱵᱟᱫ ᱫᱚ ᱥᱟᱭᱛᱟᱱ ᱠᱟ ᱠᱟᱢ ᱦᱳᱛᱟ ᱦᱮ᱾ ᱚᱱᱟ ᱥᱟᱭᱛᱟᱱ ᱠᱟᱱᱟᱭ ᱫᱚ, ᱚᱱᱟᱜᱮ ᱡᱚᱞᱫᱤ ᱵᱟᱡᱽ ᱯᱩᱨᱟᱹ ᱠᱚᱨᱟᱣᱮᱫ ᱛᱟᱦᱮᱱᱟᱭ᱾ ᱟᱨ ᱵᱤᱫᱮᱥ ᱠᱚᱨᱮ ᱪᱟᱞᱟᱣ ᱞᱮᱱᱠᱷᱟᱱ ᱜᱮ, ᱚᱱᱟ ᱵᱤᱫᱮᱥ ᱠᱚᱨᱮ ᱦᱚᱸ ᱱᱟᱣᱟ ᱱᱟᱣᱟ ᱠᱩᱲᱤ ᱠᱚ ᱥᱟᱞᱟᱜ ᱯᱚᱨᱤᱪᱚᱭᱚᱜᱼᱟ ᱟᱨ ᱩᱱᱠᱩ ᱥᱟᱞᱟᱜ ᱜᱮ ᱮᱠᱵᱟᱨᱮ ᱵᱷᱤᱰᱤᱭᱳ ᱠᱚ ᱫᱮᱠᱷᱟᱣ ᱵᱟᱲᱟᱭ ᱛᱟᱭᱟ᱾ ᱦᱮᱸ, ᱥᱚᱣᱟᱜ ᱛᱚ ᱠᱚᱨᱟᱣ ᱦᱩᱭᱩᱜᱼᱟ, ᱵᱟᱠᱷᱟᱱ ᱪᱤᱠᱟᱹᱛᱮ? ᱚᱱᱟᱜᱮ᱾ ᱟᱨ ᱟᱹᱰᱤ ᱨᱚᱠᱚᱢ ᱵᱷᱟᱥᱟ ᱵᱟᱲᱟᱭ ᱛᱟᱦᱮᱸᱫ, ᱡᱚᱛᱚ ᱨᱚᱠᱚᱢ ᱵᱷᱟᱥᱟ ᱛᱚ ᱥᱮᱬᱟ ᱞᱮᱫᱼᱟ᱾ ᱵᱷᱟᱥᱟ ᱫᱚ ᱟᱹᱰᱤ ᱜᱟᱱ ᱫᱚ ᱪᱮᱫ ᱵᱟᱰᱟᱭᱟ, ᱱᱚᱣᱟ ᱤᱝᱞᱤᱥ ᱥᱤᱠᱟᱹᱜ ᱠᱟᱱ ᱛᱟᱦᱮᱱᱟ, ᱴᱨᱟᱵᱷᱮᱞᱤᱝ ᱠᱚᱨᱟᱣ ᱠᱚᱨᱟᱣ ᱛᱮ ᱤᱝᱞᱤᱥ ᱠᱟᱹᱡ ᱱᱚᱝᱠᱟᱛᱮ ᱠᱟᱹᱡ ᱢᱟᱱᱮ ᱡᱟᱥᱴ ᱴᱨᱟᱵᱷᱮᱞᱤᱝ ᱞᱮᱠᱟᱛᱮ ᱠᱟᱹᱡ ᱤᱭᱟᱹᱧ ᱛᱟᱭᱟ ᱱᱚᱣᱟ᱾ ᱟᱨ ᱟᱵᱚ ᱢᱮᱱ ᱡᱟᱦᱟᱸ ᱥᱮᱱ ᱜᱮᱢ ᱪᱟᱞᱟᱜ, ᱤᱝᱞᱤᱥ ᱡᱩᱫᱤᱢ ᱵᱟᱲᱟᱭᱟ ᱛᱚ ᱜᱚᱴᱟ ᱯᱩᱨᱟᱹ ᱵᱤᱫᱮᱥ, ᱚᱞ ᱤᱱᱰᱤᱭᱟ ᱢᱟ ᱫᱩᱨ ᱠᱟ ᱵᱟᱛ, ᱵᱤᱫᱮᱥ ᱜᱚᱴᱟᱢ ᱪᱟᱞᱟᱣ ᱫᱟᱲᱮᱭᱟᱜᱼᱟ, ᱴᱨᱟᱵᱷᱮᱞᱤᱝ ᱫᱟᱲᱮᱭᱟᱜᱼᱟᱢ᱾ ᱱᱤᱝᱠᱟᱹ ᱜᱮ ᱟᱡ ᱦᱚᱸ ᱫᱟᱬᱟ ᱫᱟᱬᱟ ᱛᱮ ᱢᱟᱲᱟᱝ ᱟᱜ ᱵᱞᱚᱜ ᱮᱢ ᱧᱮᱞ ᱛᱟᱭᱟ, ᱛᱷᱚᱲᱟ ᱵᱚᱠᱮ ᱞᱟᱹᱭ ᱛᱟᱦᱮᱱᱟ, ᱱᱚᱝᱠᱟ ᱛᱮᱜᱮ ᱛᱟᱣ ᱵᱩᱡᱷᱟᱹᱣ ᱥᱚᱠᱚᱛ ᱱᱟᱭ᱾ ᱛᱟᱨᱯᱚᱨ ᱠᱳᱱᱳ ᱠᱤᱪᱷᱩ ᱠᱤᱪᱷᱩ ᱫᱷᱚᱨᱚ ᱯᱷᱳᱱ ᱠᱚᱨᱮ ᱠᱚᱨᱟᱭ ᱛᱟᱦᱮᱱ ᱛᱮ, ᱯᱷᱳᱱ ᱛᱮ ᱴᱨᱟᱱᱥᱞᱮᱥᱚᱱ ᱠᱟᱛᱮ ᱱᱚᱣᱟ ᱠᱚᱛᱮ ᱵᱩᱡᱷᱟᱹᱣ ᱟᱠᱚ ᱛᱟᱦᱮᱱᱟ, ᱱᱚᱝᱠᱟ ᱠᱟᱛᱮ ᱫᱟᱬᱟᱱ ᱛᱟᱦᱮᱱᱟᱭ᱾ ᱛᱟᱨᱯᱚᱨ ᱱᱤᱛᱚᱜ ᱠᱞᱤᱭᱟᱨ ᱠᱟᱹᱡ ᱤᱭᱟᱹ ᱱᱤᱛᱚᱜ ᱵᱩᱡᱷᱟᱹᱣ ᱫᱟᱲᱮ ᱠᱮᱜᱼᱟ, ᱱᱚᱝᱠᱟᱛᱮ ᱫᱟᱬᱟᱱ ᱛᱟᱦᱮᱱᱟᱭ, ᱤᱱᱟᱹᱜᱮ᱾ ᱵᱟᱠᱷᱟᱱ ᱪᱮᱫ ᱮᱢᱚᱱ ᱵᱷᱟᱥᱟ ᱫᱚ ᱱᱟᱜ ᱟᱨ ᱵᱟᱰᱟᱭᱟ, ᱤᱝᱞᱤᱥ ᱤᱱᱟᱹᱜᱮ᱾ ᱛᱚ ᱥᱳᱞᱳᱢᱤ ᱨᱮᱱ ᱜᱟᱛᱮ ᱠᱩᱲᱤ ᱪᱮᱫ ᱠᱚ ᱢᱮᱱ ᱠᱮᱫᱟ ᱵᱚᱱ ᱵᱩᱡᱽ ᱫᱟᱲᱮᱭᱟᱜᱼᱟ ᱛᱚ? ᱟᱡ ᱨᱮᱱ ᱠᱩᱲᱤ ᱦᱚᱸ ᱱᱚᱝᱠᱟᱱᱟ, ᱢᱟᱱᱮ ᱟᱡ ᱨᱮᱱ ᱜᱟᱛᱮ ᱠᱩᱲᱤ ᱜᱤᱫᱽᱨᱟᱹ ᱦᱚᱸ ᱱᱚᱝᱠᱟᱱ ᱜᱮᱭᱟᱭ, ᱠᱮᱨᱮᱠᱴᱟᱨᱞᱮᱥ ᱠᱩᱲᱤ ᱜᱤᱫᱽᱨᱟᱹ ᱠᱟᱱᱟᱭ᱾ ᱢᱟᱱᱮ ᱪᱤᱠᱟᱹᱛᱮ ᱱᱚᱣᱟ ᱠᱟᱛᱷᱟᱧ ᱢᱮᱱᱫᱟ, ᱱᱚᱣᱟ ᱠᱚ ᱱᱤᱭᱮ ᱫᱚ ᱯᱚᱨᱮ ᱛᱮᱵᱚᱱ ᱰᱤᱥᱠᱟᱥᱟ ᱱᱮᱠᱥᱴ ᱫᱤᱱ, ᱴᱷᱤᱠ ᱜᱮᱭᱟ? ᱛᱚ ᱢᱟᱱᱮ ᱡᱷᱚᱛᱚ ᱠᱟᱛᱷᱟ ᱜᱮ ᱥᱟᱹᱨᱤ ᱠᱟᱛᱷᱟᱭ ᱢᱮᱱᱫᱟ, ᱛᱟᱨ ᱢᱚᱫᱽᱫᱷᱮ ᱩᱱᱤ ᱦᱚᱸᱭ ᱪᱷᱚᱞᱚᱱᱟ ᱵᱟᱡᱽ ᱜᱮᱭᱟ᱾ ᱢᱟᱱᱮ ᱡᱷᱚᱛᱚ ᱜᱮᱠᱚ ᱪᱷᱚᱞᱚᱱᱟ ᱵᱟᱡᱽ ᱜᱮᱭᱟ ᱠᱚ, ᱚᱠᱚᱭ ᱦᱚᱸ ᱵᱟᱝ ᱠᱚ ᱠᱚᱢᱟ, ᱦᱮᱸ ᱥᱮ ᱵᱟᱝ? ᱛᱚ ᱪᱷᱚᱞᱚᱱᱟ ᱵᱟᱡᱽ, ᱪᱷᱚᱞᱚᱱᱟ ᱵᱟᱡᱽ ᱦᱚᱲ ᱠᱚ ᱢᱤᱞᱟᱹᱣ ᱠᱟᱱᱟ, ᱛᱟᱦᱚᱞᱮ ᱪᱮᱫ ᱦᱩᱭᱩᱜᱼᱟ? ᱛᱚ ᱚᱱᱟ ᱦᱩᱭᱩᱜ ᱠᱟᱱᱟ ᱠᱟᱛᱷᱟ᱾ ᱛᱚ ᱯᱚᱨᱮ ᱛᱮᱵᱚᱱ ᱜᱟᱯᱟᱞᱢᱟᱨᱟᱜᱼᱟ ᱱᱚᱣᱟ ᱠᱚ ᱱᱤᱭᱮ ᱫᱚ, ᱴᱷᱤᱠ ᱜᱮᱭᱟ? ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱵᱚᱱ ᱧᱟᱯᱟᱢᱟ᱾ ᱪᱚ ᱛᱟᱦᱚᱞᱮ ᱥᱟᱱᱟᱢ ᱠᱚ ᱴᱷᱮᱱ ᱥᱟᱰ ᱜᱚᱰ ᱡᱚᱦᱟᱨ᱾